ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱨᱚᱛᱢᱚᱱᱤ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱨᱚᱛᱢᱚᱱᱤ ᱦᱮᱢᱵᱽᱨᱚᱢ ᱟᱨ ᱥᱩᱠᱷᱤ ᱦᱟᱸᱥᱫᱟ᱾ ᱨᱚᱛᱢᱚᱱᱤ ᱦᱮᱢᱵᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱨᱚᱛᱢᱚᱱᱤ ᱦᱮᱢᱵᱨᱚᱢ ᱟᱨ ᱥᱩᱠᱷᱤ ᱦᱟᱸᱥᱫᱟ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱢᱚᱱᱤᱯᱩᱨ ᱥᱟᱶᱛᱮ ᱟᱨᱦᱚᱸ ᱡᱩᱫᱟᱹ ᱡᱩᱫᱟᱹ ᱤᱥᱩ ᱛᱮ ᱵᱤᱨᱳᱫᱷᱤ ᱠᱚᱣᱟᱜ ᱜᱩᱞᱢᱟᱞ ᱡᱮᱨ ᱛᱮ ᱫᱚᱨᱵᱟᱨ ᱢᱮᱱᱮᱠ ᱥᱚᱝᱥᱚᱫ ᱨᱮᱭᱟᱜ ᱵᱟᱱᱟᱨ ᱠᱟᱸᱫᱷᱟ ᱨᱮᱭᱟᱜ ᱚᱫᱷᱤᱵᱮᱥᱚᱱ ᱛᱮᱦᱮᱧ ᱴᱷᱟᱠᱮᱫ ᱞᱮᱠᱟᱜᱮ ᱞᱳᱠᱥᱚᱵᱷᱟ ᱟᱨ ᱨᱟᱡᱽᱡᱚᱥᱚᱵᱷᱟ ᱛᱤᱠᱤᱱ ᱫᱷᱟᱹᱵᱤᱡ ᱛᱮ ᱛᱷᱟᱠᱫᱟᱢᱟ ᱛᱟᱦᱮᱸ ᱠᱟᱱᱟ᱾ ᱛᱚᱛᱛᱷᱚ ᱟᱨ ᱥᱚᱢᱯᱨᱚᱪᱟᱨ ᱢᱚᱱᱛᱨᱤ ᱢᱟᱱᱚᱛᱟᱱ ᱚᱱᱩᱨᱟᱜᱽ ᱴᱷᱟᱠᱩᱨ ᱮ ᱢᱮᱱ ᱟᱠᱟᱫᱟ, ᱠᱚᱝᱜᱨᱮᱥ ᱞᱤᱰᱟᱨ ᱢᱟᱱᱚᱛᱟᱱ ᱨᱟᱦᱩᱞ ᱜᱟᱱᱫᱷᱤ ᱥᱚᱝᱥᱚᱫ ᱨᱮ ᱫᱤᱥᱩᱣᱟᱹ ᱠᱚ ᱴᱷᱮᱱ ᱤᱠᱟᱹ ᱠᱚᱭ ᱩᱪᱤᱛ ᱛᱟᱭ, ᱪᱮᱫᱟᱜ ᱥᱮ ᱩᱱᱤᱭᱟᱜ ᱞᱟᱹᱞᱤᱥ ᱫᱚ ᱠᱚᱝᱜᱨᱮᱥ ᱫᱚᱞ ᱥᱟᱶᱛᱮ ᱢᱤᱫᱴᱟᱝ ᱱᱤᱭᱩᱡᱽ ᱯᱳᱨᱴᱟᱞ ᱟᱜ ᱚᱱᱚᱭᱛᱤᱠ ᱡᱳᱜᱟᱡᱳᱜᱽ ᱦᱮᱱᱟᱜ ᱟᱠᱟᱫᱼᱟ᱾ ᱚᱱᱟ ᱯᱳᱨᱴᱟᱞ ᱫᱚ ᱪᱤᱱ ᱠᱷᱚᱱ ᱛᱚᱦᱚᱵᱤᱞ ᱮ ᱛᱩᱢᱟᱹᱞ ᱥᱮ ᱥᱚᱝᱜᱨᱚᱦᱚ ᱟᱠᱟᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭᱟᱜ ᱯᱟᱛᱟᱨ ᱥᱮᱫ ᱛᱮ ᱵᱤᱡᱮᱯᱤ ᱥᱚᱝᱥᱚᱫᱤᱭᱚ ᱫᱚᱞᱟᱜ ᱫᱩᱯᱲᱩᱵ ᱛᱮᱦᱮᱧ ᱱᱟᱣᱟ ᱫᱤᱞᱞᱤ ᱨᱮᱭᱟᱜ ᱥᱚᱝᱥᱚᱫ ᱵᱷᱚᱵᱚᱱ ᱨᱮ ᱥᱟᱯᱲᱟᱣ ᱞᱮᱱ ᱛᱟᱦᱮᱸ ᱠᱟᱱ᱾ ᱫᱩᱯᱲᱩᱵ ᱛᱟᱭᱚᱢ ᱥᱚᱝᱥᱚᱫ ᱵᱤᱥᱚᱭᱚᱠ ᱯᱨᱚᱛᱤᱢᱚᱱᱛᱨᱤ ᱚᱨᱡᱩᱱ ᱥᱤᱝ ᱢᱮᱜᱷᱣᱟᱞ ᱠᱷᱚᱵᱚᱨᱤᱭᱟᱹ ᱴᱷᱮᱱᱮ ᱢᱮᱱ ᱟᱠᱟᱫᱟ ᱡᱮ ᱫᱤᱥᱚᱢ ᱡᱟᱠᱟᱛ ᱨᱮ ᱫᱩᱨᱱᱤᱛᱤ, ᱥᱚᱡᱚᱱ ᱯᱳᱥᱚᱱ, ᱵᱷᱳᱴ ᱵᱮᱝᱠ ᱨᱟᱡᱽᱱᱤᱛᱤ ᱵᱤᱨᱩᱫᱽ ᱨᱮ ᱜᱟᱯᱟ ᱠᱷᱚᱱ ᱵᱤᱡᱮᱯᱤ ᱥᱟᱝᱥᱚᱫ ᱠᱚᱣᱟᱜ ᱯᱨᱚᱪᱟᱨ ᱚᱵᱷᱤᱡᱟᱱ ᱮᱛᱚᱦᱚᱵ ᱮ ᱢᱮᱛᱟ ᱟᱠᱟᱫ ᱠᱚᱣᱟ ᱢᱟᱨᱟᱝ ᱢᱚᱱᱛᱨᱤ᱾ ᱫᱟᱨᱟᱠᱟᱱ ᱯᱷᱩᱨᱜᱟᱹᱞ ᱢᱟᱦᱟ ᱫᱤᱥᱟᱹᱛᱮ ᱥᱟᱯᱲᱟᱣ ᱟᱠᱷᱲᱟ ᱨᱮ ᱥᱮᱞᱮᱫᱚᱜ ᱞᱟᱹᱜᱤᱫ ᱛᱮ ᱢᱟᱨᱠᱤᱱ ᱠᱚᱝᱜᱨᱮᱥ ᱨᱮᱱ ᱢᱟᱲᱛᱮ ᱫᱚᱞ ᱟᱵᱚ ᱫᱤᱥᱚᱢ ᱛᱮ ᱦᱤᱡᱩᱜ ᱨᱮᱱᱟᱜ ᱮ ᱯᱚᱨᱤᱠᱚᱞᱯᱚᱱᱟ ᱟᱠᱟᱫᱟ᱾ ᱫᱟᱨᱟᱠᱟᱱ 15 ᱟᱜᱚᱥᱴ ᱞᱟᱞ ᱠᱮᱞᱞᱟ ᱠᱷᱚᱱ ᱢᱟᱨᱟᱝ ᱢᱚᱱᱛᱨᱤ ᱱᱚᱨᱮᱱᱫᱨᱚ ᱢᱳᱫᱤ ᱡᱟᱹᱛᱤ ᱩᱫᱽᱫᱮᱥᱥᱚ ᱛᱮ ᱵᱷᱟᱥᱚᱱ ᱚᱱᱩᱥᱴᱷᱟᱱ ᱨᱮ ᱩᱱᱠᱩ ᱫᱚ ᱥᱮᱴᱮᱨ ᱠᱚ ᱛᱟᱦᱮᱱᱟ᱾ ᱚᱱᱟ ᱢᱟᱲᱛᱮ ᱫᱚᱞ ᱫᱚᱭ ᱟᱹᱭᱩᱨᱟ ᱵᱷᱟᱨᱚᱛ ᱟᱢᱮᱨᱤᱠᱟᱱ ᱠᱚᱝᱜᱨᱮᱥ ᱥᱚᱦᱮᱫ ᱨᱳ ᱠᱷᱟᱱᱱᱟ ᱟᱨ ᱢᱟᱭᱠᱮᱞ ᱳᱣᱟᱞᱚᱥ᱾ ᱡᱟᱹᱛᱤᱭᱚ ᱨᱟᱡᱽᱫᱷᱟᱱᱤ ᱚᱧᱪᱚᱞ ᱫᱤᱞᱞᱤ ᱥᱚᱨᱠᱟᱨ ᱥᱚᱝᱥᱳᱫᱷᱚᱱᱤ ᱵᱤᱞ 2023 ᱨᱟᱡᱽᱡᱚ ᱥᱚᱵᱷᱟ ᱨᱮ ᱚᱱᱩᱢᱳᱫᱚᱱ ᱛᱟᱞᱟᱛᱮ ᱥᱚᱝᱥᱚᱫ ᱨᱮ ᱯᱟᱥ ᱟᱠᱟᱱᱟ᱾ ᱨᱟᱡᱽᱡᱚ ᱥᱚᱵᱷᱟ ᱨᱮ ᱵᱤᱞ ᱥᱟᱯᱳᱨᱴ ᱨᱮ 131 ᱡᱚᱱ ᱥᱟᱝᱥᱚᱫ ᱵᱷᱳᱴ ᱠᱚ ᱮᱢ ᱟᱠᱟᱫᱟ᱾ ᱚᱱᱟ ᱵᱤᱞ ᱫᱚ ᱯᱟᱨᱚᱢᱮᱱ ᱦᱟᱯᱛᱟ ᱞᱳᱠᱥᱚᱵᱷᱟ ᱨᱮ ᱯᱟᱥ ᱟᱠᱟᱱᱟ᱾ ᱡᱟᱹᱛᱤᱭᱚ ᱨᱟᱡᱽᱫᱷᱟᱱᱤ ᱚᱧᱪᱚᱞ ᱫᱤᱞᱞᱤ ᱥᱚᱨᱠᱟᱨ ᱟᱭᱤᱱ 1991 ᱟᱜ ᱥᱩᱫᱷᱨᱟᱹᱣ ᱨᱮᱱᱟᱜ ᱥᱮ ᱥᱚᱝᱥᱳᱫᱷᱚᱱ ᱨᱮᱱᱟᱜ ᱩᱫᱽᱫᱮᱥᱥᱚ ᱛᱮ ᱱᱚᱣᱟ ᱫᱚ ᱦᱟᱛᱟᱣ ᱟᱠᱟᱱᱟ᱾ ᱛᱚᱛᱛᱷᱚ ᱟᱨ ᱥᱚᱢᱯᱨᱚᱪᱟᱨ ᱢᱚᱱᱛᱨᱤ ᱚᱱᱩᱨᱟᱜᱽ ᱴᱷᱟᱠᱩᱨ ᱫᱚ ᱡᱟᱛᱤᱭᱚ ᱨᱟᱡᱽᱫᱷᱟᱱᱤ ᱚᱧᱪᱚᱞ ᱫᱤᱞᱞᱤ ᱯᱚᱨᱤᱥᱮᱵᱟ ᱵᱤᱞ ᱨᱟᱡᱽᱡᱚ ᱥᱚᱵᱷᱟ ᱨᱮ ᱯᱟᱥ ᱟᱠᱟᱱ ᱛᱮ ᱫᱤᱞᱞᱤᱵᱟᱹᱥᱤ ᱠᱚᱭ ᱥᱟᱨᱦᱟᱣ ᱟᱠᱟᱫ ᱠᱚᱣᱟ᱾ ᱴᱩᱭᱤᱴ ᱵᱟᱨᱛᱮ ᱨᱮ ᱢᱮᱱ ᱟᱠᱟᱫᱟᱭ, ᱱᱚᱣᱟ ᱱᱟᱣᱟᱱ ᱵᱤᱞ ᱛᱟᱞᱟᱛᱮ ᱫᱤᱞᱞᱤ ᱨᱮᱱ ᱜᱤᱨᱟᱹᱵᱟᱹᱥᱤᱭᱟᱹ ᱠᱚᱣᱟᱜ ᱵᱤᱠᱟᱹᱥ ᱨᱮᱱᱟᱜ ᱨᱟᱣᱟᱱ ᱥᱩᱡᱳᱜᱽ ᱮ ᱧᱟᱢᱟ, ᱥᱟᱶᱛᱮ ᱫᱤᱞᱞᱤ ᱩᱱᱱᱚᱭᱚᱱ ᱦᱚᱸ ᱢᱤᱫ ᱱᱟᱣᱟᱱ ᱢᱟᱛᱨᱟᱭ ᱧᱟᱢᱟ᱾ ᱟᱹᱫᱤᱵᱟᱹᱥᱤ ᱫᱤᱵᱚᱥ ᱵᱟᱠᱷᱨᱟᱛᱮ ᱥᱟᱯᱲᱟᱣ ᱟᱠᱷᱲᱟ ᱨᱮ ᱥᱮᱞᱮᱫᱚᱜ ᱫᱤᱥᱟᱹᱛᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱵᱟᱨᱥᱤᱧ ᱨᱮᱭᱟᱜ ᱥᱟᱸᱜᱷᱟᱨ ᱨᱮ ᱛᱮᱦᱮᱧ ᱡᱷᱟᱲᱜᱨᱟᱢ ᱛᱮᱭ ᱢᱚᱦᱰᱟ ᱟᱠᱟᱱᱟ᱾ ᱜᱟᱯᱟᱱᱚᱜ ᱟᱹᱫᱤᱵᱟᱹᱥᱤ ᱢᱟᱦᱟ ᱨᱮ ᱥᱚᱨᱠᱟᱨᱤ ᱟᱠᱷᱲᱟ ᱨᱮ ᱥᱮᱞᱮᱫ ᱮᱢ ᱥᱟᱶ ᱥᱟᱶᱛᱮ ᱚᱱᱟ ᱢᱚᱧᱪᱚ ᱠᱷᱚᱱ ᱜᱮ ᱵᱮᱥ ᱠᱤᱪᱷᱩ ᱯᱟᱱᱛᱷᱟ ᱨᱮᱱᱟᱜ ᱮ ᱩᱰᱟᱹᱣ ᱥᱟᱹᱜᱩᱱᱟ᱾ ᱟᱡᱟᱜ ᱚᱱᱟ ᱥᱟᱸᱜᱷᱟᱨ ᱤᱫᱤ ᱠᱟᱛᱮ ᱠᱚᱰᱨᱟ ᱫᱩᱜ ᱫᱟᱨᱟᱢ ᱵᱮᱵᱚᱥᱛᱷᱟ ᱦᱟᱛᱟᱣ ᱟᱠᱟᱱᱟ ᱢᱮᱱᱛᱮ ᱵᱟᱰᱟᱭ ᱟᱠᱟᱱᱟ᱾ ᱯᱚᱱᱚᱛ ᱨᱮᱭᱟᱜ ᱵᱮᱥᱚᱨᱠᱟᱨᱤ ᱥᱠᱩᱞ ᱠᱚᱨᱮᱱᱟᱜ ᱯᱷᱤ ᱥᱟᱢᱵᱲᱟᱣ ᱨᱮ ᱞᱟᱹᱜᱤᱫ ᱛᱮ ᱥᱚᱨᱠᱟᱨ ᱫᱚ West Bengal Private School Regulatory Commission ᱮ ᱵᱮᱨᱮᱫ ᱟᱠᱟᱫᱟ᱾ ᱦᱚᱞᱟᱱᱚᱜ ᱢᱚᱱᱛᱨᱤ ᱥᱚᱵᱷᱟ ᱨᱮᱭᱟᱜ ᱫᱩᱯᱲᱩᱵ ᱨᱮ ᱱᱚᱣᱟ ᱠᱚᱢᱤᱥᱚᱱ ᱵᱮᱨᱮᱫ ᱨᱮᱱᱟᱜ ᱵᱤᱥᱚᱭ ᱦᱮᱸ ᱥᱟᱭ ᱮ ᱧᱟᱢ ᱟᱠᱟᱫᱟ᱾ ᱤᱱᱟᱹ ᱛᱟᱭᱚᱢ ᱱᱚᱣᱟ ᱫᱚ ᱵᱤᱞ ᱟᱠᱟᱨ ᱛᱮ ᱵᱤᱫᱷᱟᱱ ᱥᱚᱵᱷᱟ ᱨᱮ ᱥᱟᱢᱟᱝᱚᱜᱼᱟ᱾ ᱛᱮᱦᱮᱧ ᱫᱚ 22ᱥᱮ ᱥᱨᱟᱵᱚᱱ, ᱠᱚᱵᱤᱜᱩᱨᱩ ᱨᱚᱵᱤᱱᱫᱨᱚᱱᱟᱛᱷ ᱴᱷᱟᱹᱠᱩᱨᱟᱜ 82 ᱥᱮᱨᱢᱟ ᱟᱱᱟᱜ ᱜᱩᱨᱚᱜ ᱢᱟᱦᱟ ᱨᱮ ᱟᱡᱟᱜ ᱜᱮ ᱥᱮᱨᱮᱧ, ᱠᱚᱵᱤᱛᱟ ᱟᱨ ᱨᱚᱪᱚᱱᱟ ᱛᱟᱞᱟᱛᱮ ᱩᱱᱤ ᱠᱚ ᱩᱭᱦᱟᱹᱨᱮ ᱠᱟᱱᱟ᱾ ᱯᱚᱱᱚᱛ ᱥᱚᱨᱠᱟᱨ ᱯᱟᱦᱴᱟ ᱠᱷᱚᱱ ᱠᱳᱞᱠᱟᱛᱟ ᱨᱮᱭᱟᱜ ᱱᱤᱢᱛᱚᱞᱟ ᱥᱚᱥᱟᱱ ᱜᱷᱟᱴ ᱨᱮ ᱩᱱᱤᱭᱟᱜ ᱩᱭᱦᱟᱹᱨ ᱵᱟᱛᱷᱟᱱ ᱨᱮ ᱵᱟᱦᱟ ᱢᱟᱞᱟ ᱮᱢ ᱠᱟᱛᱮ ᱢᱟᱱᱚᱛ ᱮ ᱥᱚᱫᱚᱨ ᱠᱮᱫᱟ ᱱᱟᱨᱤ, ᱥᱤᱥᱩ ᱳ ᱥᱚᱢᱟᱡᱽ ᱠᱚᱞᱭᱟᱱ ᱫᱚᱯᱛᱚᱨ ᱨᱮᱱ ᱢᱚᱱᱛᱨᱤ ᱥᱚᱥᱤ ᱯᱟᱸᱡᱟ᱾ ᱡᱳᱲᱟᱥᱟᱸᱠᱳ ᱴᱷᱟᱹᱠᱩᱨ ᱵᱟᱲᱤ ᱨᱮᱦᱚᱸ ᱩᱱᱤᱭᱟᱜ ᱟᱵᱚᱠᱠᱷᱚ ᱢᱩᱨᱛᱤ ᱨᱮ ᱵᱟᱦᱟ ᱢᱟᱞᱟ ᱮᱢ ᱠᱟᱛᱮ ᱢᱟᱱᱚᱛ ᱮ ᱥᱚᱫᱚᱨ ᱟᱠᱟᱫᱟ ᱵᱤᱫᱽᱫᱟᱞᱚᱭ ᱥᱤᱠᱠᱷᱟ ᱫᱚᱯᱛᱚᱨ ᱨᱮᱱ ᱢᱚᱱᱛᱨᱤ ᱢᱟᱱᱚᱛᱟᱱ ᱵᱨᱟᱛᱛᱚ ᱵᱚᱥᱩ᱾ ᱨᱟᱡᱽᱡᱚ ᱥᱚᱪᱤᱵᱟᱞᱚᱭ ᱱᱚᱵᱟᱱᱱᱚ ᱟᱨ ᱵᱤᱫᱷᱟᱱ ᱥᱚᱵᱷᱟ ᱵᱷᱚᱵᱚᱱ ᱨᱮᱦᱚᱸ ᱚᱱᱟ ᱫᱤᱥᱟᱹᱛᱮ ᱟᱠᱷᱲᱟ ᱥᱟᱯᱲᱟᱣ ᱞᱮᱱ ᱛᱟᱦᱮᱸ ᱠᱟᱱᱟ᱾ ᱥᱟᱱᱛᱤᱱᱤᱠᱮᱛᱚᱱ ᱨᱮᱦᱚᱸ ᱟᱭᱢᱟ ᱞᱮᱠᱟᱱᱟᱜ ᱥᱟᱯᱲᱟᱣ ᱟᱠᱷᱲᱟ ᱛᱟᱞᱟᱛᱮ ᱩᱱᱤ ᱢᱟᱱᱚᱛ ᱠᱚ ᱥᱚᱫᱚᱨᱟᱭ ᱠᱟᱱᱟ᱾ ᱯᱚᱧᱪᱟᱭᱮᱛ ᱵᱳᱨᱰ ᱵᱮᱨᱮᱫ ᱚᱠᱛᱮ ᱚᱥᱟᱱᱛᱤ ᱦᱩᱭ ᱫᱟᱲᱮᱭᱟᱜᱼᱟ, ᱱᱚᱣᱟ ᱫᱤᱥᱟᱹᱛᱮ ᱟᱨᱦᱚᱸ 144 ᱫᱷᱟᱨᱟ ᱡᱟᱹᱨᱤᱭᱮᱱᱟ᱾ ᱵᱷᱟᱸᱜᱚᱲ ᱨᱮᱭᱟᱜ ᱠᱟᱥᱤᱯᱩᱨ ᱛᱷᱟᱱᱟ ᱮᱞᱟᱠᱟ ᱨᱮ ᱵᱟᱨᱩᱭᱯᱩᱨ ᱨᱮᱱ ᱢᱚᱦᱚᱠᱩᱢᱟ ᱥᱟᱥᱚᱠ ᱥᱩᱢᱚᱱ ᱯᱚᱫᱽᱫᱟᱨ ᱮ ᱥᱚᱫᱚᱨ ᱟᱠᱟᱫᱟ, ᱛᱮᱦᱮᱧ ᱠᱷᱚᱱ 13 ᱢᱟᱹᱦᱤᱛ ᱢᱮᱱᱮᱠ ᱫᱟᱨᱟᱠᱟᱱ ᱥᱤᱸᱜᱮ ᱢᱟᱦᱟ ᱫᱷᱟᱹᱵᱤᱡ ᱛᱮ ᱠᱟᱥᱤᱯᱩᱨ ᱛᱷᱟᱱᱟ ᱮᱞᱟᱠᱟ ᱨᱮ ᱡᱟᱹᱨᱤ ᱛᱟᱦᱮᱱᱟ 144 ᱫᱷᱟᱨᱟ᱾ ᱦᱟᱣᱲᱟ ᱨᱮᱭᱟᱜ ᱢᱚᱝᱞᱟᱦᱟᱴ ᱨᱮ ᱥᱮᱸᱜᱮᱞ ᱡᱩᱰᱤ ᱨᱮᱭᱟᱜ 18 ᱢᱟᱦᱟ ᱛᱟᱭᱚᱢ CID ᱫᱚ ᱥᱟᱱᱛᱤᱨᱚᱧᱡᱚᱱ ᱫᱮ ᱧᱩᱛᱩᱢᱟᱱ ᱢᱤᱫ ᱡᱚᱱᱟ ᱯᱨᱚᱢᱳᱴᱟᱨ ᱠᱚ ᱜᱨᱮᱯᱛᱟᱨ ᱟᱠᱟᱫᱮᱭᱟ᱾ ᱦᱚᱞᱟ ᱜᱮ ᱚᱱᱟ ᱦᱟᱴ ᱡᱷᱤᱡ ᱞᱮᱱ ᱛᱟᱦᱮᱸ ᱠᱟᱱ᱾ ᱦᱚᱞᱟ ᱧᱤᱫᱟᱹ ᱜᱮ ᱩᱱᱤ ᱫᱚᱠᱚ ᱜᱨᱮᱯᱛᱟᱨ ᱟᱠᱟᱫᱮᱭᱟ᱾ ᱛᱮᱦᱮᱧ ᱜᱮ ᱩᱱᱤ ᱦᱟᱣᱲᱟ ᱟᱫᱟᱞᱚᱛ ᱨᱮ ᱨᱟᱠᱟᱵ ᱨᱮᱱᱟᱜ ᱠᱟᱛᱷᱟ ᱛᱟᱦᱮᱸ ᱠᱟᱱᱟ᱾ ᱵᱟᱝᱞᱟᱫᱮᱥ ᱪᱮᱛᱟᱱ ᱜᱷᱩᱨᱱᱟᱵᱚᱨᱛᱚ ᱟᱨ ᱵᱷᱟᱜᱚᱞᱯᱩᱨ ᱠᱷᱚᱱ ᱢᱟᱞᱫᱟ ᱞᱮᱠᱟᱛᱮ ᱩᱛᱛᱚᱨ ᱯᱩᱨᱵᱚ ᱵᱚᱝᱜᱳᱯ ᱥᱟᱢᱩᱫ ᱫᱷᱟᱹᱵᱤᱡ ᱛᱮ ᱱᱤᱢᱱᱚ ᱪᱟᱯ ᱚᱠᱠᱷᱚ ᱨᱮᱠᱷᱟ ᱨᱮᱱᱟᱜ ᱚᱨᱥᱚᱝ ᱛᱮ ᱩᱛᱛᱚᱨ ᱵᱚᱝᱜᱚ ᱨᱮᱭᱟᱜ ᱡᱮᱞᱟ ᱠᱚᱨᱮ ᱫᱷᱩᱯᱟᱹᱲ ᱥᱮᱨᱢᱟ ᱡᱟᱹᱲᱤ ᱦᱩᱭᱩᱜ ᱠᱟᱱᱟ᱾ ᱱᱚᱛᱮ, ᱢᱳᱣᱥᱩᱢᱤ ᱵᱟᱭᱩ ᱥᱚᱠᱨᱤᱭᱚ ᱦᱮᱱᱟᱜ ᱛᱮ ᱠᱳᱞᱠᱟᱛᱟ ᱥᱟᱶᱛᱮ ᱫᱚᱠᱷᱤᱱ ᱵᱚᱝᱜᱚ ᱨᱮᱭᱟᱜ ᱡᱮᱞᱟ ᱠᱚᱨᱮ ᱦᱚᱞᱟ ᱥᱟᱨᱟ ᱧᱤᱫᱟᱹ ᱜᱮ ᱯᱨᱟᱭ ᱥᱮᱨᱢᱟ ᱡᱟᱹᱲᱤ ᱟᱠᱟᱫᱟ᱾ ᱜᱟᱝ ᱱᱟᱹᱭ ᱡᱟᱯᱟᱜ ᱟᱨ ᱯᱚᱥᱪᱤᱢ ᱨᱮᱭᱟᱜ ᱡᱮᱞᱟ ᱠᱚᱨᱮ ᱛᱮᱦᱮᱧ ᱟᱨ ᱜᱟᱯᱟ ᱦᱩᱰᱩᱨ ᱵᱤᱡᱽᱞᱤ ᱢᱮᱥᱟᱛᱮ ᱡᱷᱚᱢᱚᱨ ᱡᱟᱹᱲᱤ ᱨᱮᱱᱟᱜ ᱥᱚᱛᱚᱨ ᱵᱟᱨᱛᱟ ᱡᱟᱹᱨᱤ ᱟᱠᱟᱱᱟ᱾ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛ ᱟᱸᱡᱚᱢ ᱛᱟᱵᱚᱱ ᱯᱮ ᱵᱤᱥᱥᱚᱢᱵᱚᱨ ᱥᱚᱨᱮᱱᱟᱜ ᱦᱮᱲᱦᱮᱫ ᱥᱮᱨᱮᱧ᱾ ᱛᱟᱦᱟᱨᱮ ᱛᱟᱦᱟᱱᱟᱱᱟ ᱛᱟᱨᱟᱱᱟ, ᱛᱟᱦᱟᱨᱮ ᱛᱟᱦᱟᱱᱟᱱᱟ, ᱛᱟᱦᱟᱨᱮ ᱛᱟᱦᱟᱱᱟ ᱡᱮ᱾ ᱯᱚᱪᱷᱤᱢᱤ ᱠᱚᱬ ᱨᱮ ᱵᱤᱧᱮ ᱰᱩᱨᱩᱠᱮᱫ, ᱫᱚᱠᱷᱤᱱ ᱵᱩᱨᱩ ᱨᱮ ᱨᱤᱢᱤᱞ ᱨᱟᱠᱟᱵ ᱮᱱ, ᱪᱚᱞᱚ ᱫᱷᱟᱹᱱᱤ ᱢᱟᱹᱡᱷᱤ ᱚᱲᱟᱜ ᱛᱮ᱾ ᱪᱚᱞᱚ ᱫᱷᱟᱹᱱᱤ ᱢᱟᱹᱡᱷᱤ ᱚᱲᱟᱜ ᱛᱮ᱾ ᱛᱟᱦᱟᱨᱮ ᱛᱟᱦᱟᱱᱟᱱᱟ ᱛᱟᱨᱟᱱᱟ, ᱛᱟᱦᱟᱨᱮ ᱛᱟᱦᱚᱱᱟ ᱡᱮ᱾ ᱱᱚᱛᱚᱨ ᱫᱚᱠᱷᱤᱱ ᱦᱤᱸᱥᱤᱫ ᱦᱚᱭᱛᱮ ᱡᱷᱤᱯᱤᱨ ᱡᱷᱤᱯᱤᱨ ᱥᱮᱨᱢᱟ ᱡᱟᱹᱲᱤᱛᱮ ᱵᱟᱹᱫ ᱵᱟᱹᱭᱟᱹᱲ ᱞᱟᱞᱮ ᱪᱟᱯᱮ᱾ ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱦᱚᱱᱟ ᱱᱟᱱᱟ ᱡᱮ᱾ ᱯᱚᱪᱷᱤᱢᱤ ᱠᱚᱸᱰᱚ ᱨᱮ ᱵᱤᱧᱮ ᱰᱩᱨᱩᱠᱮᱫ, ᱫᱚᱠᱷᱤᱱ ᱵᱩᱨᱩ ᱨᱮ ᱨᱤᱢᱤᱞ ᱨᱟᱠᱟᱵ ᱮᱱ, ᱪᱚᱞᱚ ᱫᱷᱟᱹᱱᱤ ᱢᱟᱹᱡᱷᱤ ᱚᱲᱟᱜ ᱛᱮ᱾ ᱪᱚᱞᱚ ᱫᱷᱟᱹᱱᱤ ᱢᱟᱹᱡᱷᱤ ᱚᱲᱟᱜ ᱛᱮ᱾ ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱦᱚᱱᱟ ᱱᱟᱱᱟ, ᱛᱟᱦᱟᱨᱮ ᱛᱟᱦᱚᱱᱟ ᱱᱟᱱᱟ ᱡᱮ᱾ ᱦᱮᱲᱦᱮᱫ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱵᱤᱥᱚᱢᱵᱷᱚᱨ ᱥᱚᱨᱮᱱ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱵᱷᱟᱨᱚᱛ ᱪᱷᱟᱲᱚ ᱟᱱᱫᱳᱞᱚᱱ ᱵᱟᱵᱚᱫ ᱛᱮ ᱛᱷᱩᱛᱤ, ᱛᱷᱩᱛᱤᱭᱮᱫᱟᱭ ᱨᱚᱜᱷᱩᱱᱟᱛᱷ ᱥᱚᱨᱮᱱ᱾ ᱛᱮᱦᱮᱧ ᱟᱜᱚᱥᱴ ᱪᱟᱸᱫᱳ ᱨᱮᱱᱟᱜ 8 ᱢᱟᱦᱟ᱾ ᱱᱚᱣᱟ ᱢᱟᱦᱟ ᱨᱮᱜᱮ ᱢᱚᱦᱟᱛᱢᱟ ᱜᱟᱱᱫᱷᱤᱡᱤ ᱟᱹᱭᱩᱨ ᱛᱮ ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ ᱤᱝᱨᱮᱡᱽ ᱥᱚᱨᱠᱟᱨ ᱵᱤᱨᱩᱫᱽ ᱨᱮ 1942 ᱥᱟᱹᱦᱤᱛ ᱨᱮ ᱵᱷᱟᱨᱚᱛ ᱫᱤᱥᱚᱢ ᱦᱚᱲ ᱮᱛᱚᱦᱚᱵ ᱞᱮᱫᱟ ᱠᱚ ᱵᱷᱟᱨᱚᱛ ᱪᱷᱟᱲᱚ ᱟᱱᱫᱳᱲ᱾ ᱢᱮᱱᱠᱷᱟᱱ ᱪᱮᱫ ᱠᱷᱟᱹᱛᱤᱨ ᱱᱚᱣᱟ ᱟᱱᱫᱳᱲ ᱦᱩᱭ ᱞᱮᱱᱟ, ᱚᱱᱟ ᱜᱮᱵᱚᱱ ᱵᱟᱲᱟᱭ ᱞᱮᱜᱮ᱾ ᱤᱝᱞᱮᱱᱰ ᱫᱤᱥᱚᱢ ᱠᱷᱚᱱ ᱤᱝᱨᱮᱡᱽ ᱠᱚ ᱤᱥᱴ ᱤᱱᱰᱤᱭᱟ ᱠᱳᱢᱯᱟᱱᱤ ᱧᱩᱛᱩᱢ ᱢᱤᱫ ᱜᱟᱶᱛᱟ ᱛᱮᱭᱟᱨ ᱠᱟᱛᱮ ᱵᱷᱟᱨᱚᱛ ᱫᱤᱥᱚᱢ ᱛᱮ ᱵᱟᱹᱱᱤᱡᱽ ᱞᱟᱹᱜᱤᱫ ᱠᱚ ᱥᱮᱴᱮᱨ ᱞᱮᱱᱟ 1680 ᱥᱟᱹᱦᱤᱛ ᱨᱮ᱾ ᱤᱝᱨᱮᱡᱽ ᱠᱚ ᱫᱤᱥᱚᱢ ᱨᱮ ᱵᱟᱹᱱᱤᱡᱽ ᱵᱟᱹᱱᱤᱡᱽ ᱛᱮ ᱫᱤᱥᱚᱢ ᱨᱮᱱᱟᱜ ᱨᱟᱡᱽᱟᱹᱨᱤ ᱫᱟᱲᱮ ᱠᱚ ᱦᱟᱢᱮᱴ ᱦᱟᱛᱟᱣ ᱞᱮᱫᱟ᱾ ᱨᱟᱡᱽᱟᱹᱨᱤ ᱫᱟᱲᱮ ᱦᱟᱹᱛᱭᱟᱹᱣ ᱛᱟᱭᱱᱚᱢ ᱫᱤᱥᱚᱢ ᱦᱚᱲ ᱪᱮᱛᱟᱱ ᱮᱛᱚᱦᱚᱵ ᱞᱮᱫᱟ ᱠᱚ ᱨᱚᱰᱚᱡ ᱠᱚᱪᱞᱚᱱ ᱟᱨ ᱱᱟᱦᱟᱪᱟᱨ᱾ ᱱᱚᱣᱟ ᱠᱚᱫᱚ ᱦᱩᱭᱩᱜ ᱠᱟᱱᱟ ᱡᱳᱨ ᱠᱟᱛᱮ ᱪᱟᱹᱥᱤ ᱴᱷᱮᱱ ᱠᱷᱚᱱ ᱠᱷᱟᱡᱽᱱᱟ ᱵᱟᱹᱲᱛᱤ ᱦᱟᱛᱟᱣ, ᱠᱟᱹᱢᱤ ᱦᱚᱲ ᱠᱩᱲᱟᱹᱭ ᱠᱚᱢ ᱮᱢ, ᱫᱟᱫᱚᱱ ᱮᱢ ᱠᱟᱛᱮᱫ ᱵᱟᱹᱲᱛᱤ ᱥᱩᱫ ᱦᱟᱛᱟᱣ, ᱡᱤᱱᱤᱥ ᱯᱟᱹᱛᱤ ᱠᱚᱢ ᱫᱟᱢ ᱛᱮ ᱦᱟᱛᱟᱣ, ᱟᱨᱦᱚᱸ ᱮᱢᱟᱱ ᱛᱮᱭᱟᱜ ᱱᱟᱦᱟᱪᱟᱨ᱾ ᱤᱱᱟᱹ ᱠᱚ ᱠᱷᱟᱹᱛᱤᱨ ᱫᱤᱥᱚᱢ ᱦᱚᱲ ᱟᱹᱰᱤ ᱦᱟᱨᱠᱮᱛ ᱥᱟᱥᱮᱛ ᱛᱮ ᱡᱤᱭᱚᱱ ᱠᱚ ᱠᱷᱟᱸᱰᱟᱣᱮᱫ ᱛᱟᱦᱮᱸᱫ᱾ ᱱᱚᱣᱟ ᱠᱚ ᱱᱟᱦᱟᱪᱟᱨ ᱠᱷᱟᱹᱛᱤᱨ ᱫᱤᱥᱚᱢ ᱯᱷᱩᱨᱜᱟᱹᱞ ᱞᱟᱹᱜᱤᱫ ᱤᱝᱨᱮᱡᱽ ᱥᱚᱨᱠᱟᱨ ᱵᱤᱨᱩᱫᱽ ᱨᱮ ᱱᱚᱣᱟ ᱵᱷᱟᱨᱚᱛ ᱪᱷᱟᱲᱚ ᱟᱸᱫᱳᱲ ᱢᱟᱲᱟᱝ ᱦᱩᱞᱥᱟᱹᱭ ᱟᱨ ᱡᱟᱹᱛᱤᱭᱟᱹᱨᱤ ᱟᱸᱫᱳᱲ ᱦᱩᱭ ᱞᱮᱱᱟ᱾ ᱱᱚᱣᱟ ᱠᱚᱫᱚ ᱦᱩᱭᱩᱜ ᱠᱟᱱᱟ ᱠᱨᱤᱥᱚᱠ ᱦᱩᱞ, ᱥᱟᱱᱛᱟᱲ ᱦᱩᱞ, ᱢᱩᱱᱰᱟᱹ ᱦᱩᱞ, ᱥᱤᱯᱟᱹᱦᱤ ᱦᱩᱞ ᱟᱨ ᱵᱮᱥᱚᱯᱚᱴ ᱟᱸᱫᱳᱲ ᱮᱢᱟᱱ ᱠᱚ᱾ ᱢᱮᱱᱠᱷᱟᱱ ᱱᱚᱣᱟ ᱦᱩᱞᱥᱟᱹᱭ ᱟᱨ ᱟᱸᱫᱳᱲ ᱛᱮ ᱤᱝᱨᱮᱡᱽ ᱥᱚᱨᱠᱟᱨ ᱨᱟᱡᱽᱟᱹᱨᱤ ᱫᱟᱲᱮ ᱠᱷᱚᱱ ᱵᱟᱭ ᱥᱟᱦᱟ ᱞᱮᱱᱟ᱾ ᱫᱤᱱᱟᱹᱢ ᱫᱤᱱᱟᱹᱢ ᱛᱮ ᱟᱹᱰᱤ ᱵᱟᱹᱲᱛᱤ ᱨᱚᱰᱚᱡ ᱠᱚᱪᱞᱚᱱ ᱟᱨ ᱱᱟᱦᱟᱪᱟᱨ ᱮ ᱮᱛᱚᱦᱚᱵ ᱞᱮᱫᱟ᱾ ᱱᱚᱛᱮ 1939 ᱥᱟᱹᱦᱤᱛ ᱠᱷᱚᱱ ᱮᱛᱚᱦᱚᱵ ᱞᱮᱱᱟ ᱵᱟᱨ ᱨᱮᱱᱟᱜ ᱫᱷᱟᱹᱨᱛᱤ ᱡᱟᱠᱟᱛ ᱞᱟᱹᱲᱦᱟᱹᱭ᱾ ᱱᱚᱣᱟ ᱞᱟᱹᱲᱦᱟᱹᱭ ᱨᱮ ᱤᱝᱞᱮᱱᱰ ᱫᱤᱥᱚᱢ ᱡᱟᱯᱟᱱ ᱫᱤᱥᱚᱢ ᱵᱤᱨᱩᱫᱽ ᱨᱮ ᱞᱟᱹᱲᱦᱟᱹᱭ ᱠᱷᱟᱹᱛᱤᱨ ᱡᱟᱯᱟᱱ ᱵᱷᱟᱨᱚᱛ ᱫᱤᱥᱚᱢ ᱥᱟᱶ ᱞᱟᱹᱲᱦᱟᱹᱭ ᱮᱛᱚᱦᱚᱵ ᱨᱮᱱᱟᱜ ᱮ ᱠᱩᱨᱩᱢᱩᱴᱩ ᱞᱮᱫᱟ᱾ ᱪᱮᱫᱟᱜ ᱥᱮ ᱤᱝᱨᱮᱡᱽ ᱥᱚᱨᱠᱟᱨ ᱵᱷᱟᱨᱚᱛ ᱫᱤᱥᱚᱢ ᱨᱮ ᱢᱮᱱᱟᱜ ᱟᱠᱟᱫᱮᱭᱟ᱾ ᱤᱱᱟᱹ ᱞᱟᱹᱲᱦᱟᱹᱭ ᱚᱠᱛᱚ ᱵᱷᱟᱨᱚᱛ ᱫᱤᱥᱚᱢ ᱨᱮᱱ ᱦᱚᱲ ᱤᱝᱨᱮᱡᱽ ᱥᱚᱨᱠᱟᱨ ᱜᱚᱲᱚ ᱥᱚᱯᱚᱦᱚᱫ ᱮᱢᱟᱭ ᱞᱟᱹᱜᱤᱫ ᱤᱝᱞᱮᱱᱰ ᱫᱤᱥᱚᱢ ᱠᱷᱚᱱ ᱥᱴᱟᱯᱷᱳᱨᱰ ᱠᱨᱤᱯᱥ ᱠᱚ ᱵᱷᱮᱡᱟ ᱞᱮᱫᱮᱭᱟ ᱱᱚᱣᱟ ᱫᱤᱥᱚᱢ ᱨᱮᱱ ᱟᱹᱭᱩᱨ ᱠᱚ ᱥᱟᱶ ᱜᱟᱞᱢᱟᱨᱟᱣ᱾ ᱢᱮᱱᱠᱷᱟᱱ ᱠᱨᱤᱯᱥ ᱟᱜ ᱜᱟᱞᱢᱟᱨᱟᱣ ᱨᱮ ᱨᱟᱹᱥᱠᱟᱹ ᱵᱟᱠᱚ ᱵᱩᱡᱷᱟᱹᱣ ᱞᱮᱫᱟ᱾ ᱤᱱᱟᱹ ᱛᱟᱭᱱᱚᱢ ᱜᱟᱱᱫᱷᱤᱡᱤ ᱦᱚᱨᱤᱡᱚᱱ ᱯᱚᱛᱨᱤᱠᱟ ᱨᱮ ᱚᱞ ᱠᱟᱛᱮᱫ ᱤᱝᱨᱮᱡᱽ ᱥᱚᱨᱠᱟᱨ ᱮ ᱵᱟᱲᱟᱭ ᱦᱚᱪᱚ ᱠᱮᱫᱮᱭᱟ, ᱱᱚᱣᱟ ᱫᱤᱥᱚᱢ ᱫᱚ ᱟᱞᱮᱭᱟᱜ᱾ ᱱᱚᱣᱟ ᱫᱤᱥᱚᱢ ᱠᱷᱚᱱ ᱤᱝᱨᱮᱡᱽ ᱥᱚᱨᱠᱟᱨ ᱮ ᱥᱟᱦᱟᱜ ᱢᱟᱭ᱾ ᱤᱝᱨᱮᱡᱽ ᱥᱚᱨᱠᱟᱨ ᱱᱚᱣᱟ ᱫᱤᱥᱚᱢ ᱨᱮ ᱢᱮᱱᱟᱭ ᱠᱷᱟᱹᱛᱤᱨ ᱡᱟᱯᱟᱱ ᱵᱷᱟᱨᱚᱛ ᱫᱤᱥᱚᱢ ᱵᱤᱨᱩᱫᱽ ᱨᱮ ᱞᱟᱹᱲᱦᱟᱹᱭ ᱞᱟᱹᱜᱤᱫ᱾ ᱤᱝᱨᱮᱡᱽ ᱥᱚᱨᱠᱟᱨ ᱮ ᱥᱟᱦᱟᱜ ᱢᱟᱭ, ᱫᱤᱥᱚᱢ ᱨᱮᱱ ᱦᱚᱲ ᱟᱹᱰᱤ ᱱᱟᱯᱟᱭ ᱠᱚ ᱛᱟᱦᱮᱱᱟ᱾ ᱱᱚᱣᱟ ᱠᱚ ᱠᱷᱟᱹᱛᱤᱨ ᱜᱟᱱᱫᱷᱤᱡᱤ 1942 ᱥᱟᱹᱦᱤᱛ ᱠᱷᱚᱱ ᱵᱷᱟᱨᱚᱛ ᱪᱷᱟᱲᱚ ᱟᱸᱫᱳᱲ ᱮᱛᱚᱦᱚᱵ ᱨᱮᱱᱟᱜ ᱮ ᱠᱩᱨᱩᱢᱩᱴᱩ ᱞᱮᱫᱟ᱾ ᱟᱨ ᱤᱱᱟᱹ ᱥᱟᱹᱦᱤᱛ ᱨᱮᱱᱟᱜ 8 ᱢᱟᱦᱟ ᱦᱤᱞᱳᱜ ᱢᱩᱢᱵᱟᱭ ᱨᱮ ᱱᱤᱠᱷᱤᱞ ᱵᱷᱟᱨᱚᱛ ᱠᱚᱝᱜᱨᱮᱥ ᱠᱩᱢᱩᱴ ᱠᱚᱣᱟᱜ ᱫᱩᱯᱲᱩᱵ ᱨᱮ ᱵᱷᱟᱨᱚᱛ ᱪᱷᱟᱲᱚ ᱟᱸᱫᱳᱲ ᱨᱮᱱᱟᱜ ᱥᱟᱭ ᱠᱚ ᱮᱢ ᱞᱮᱫᱟ᱾ ᱱᱚᱣᱟ ᱜᱮ ᱱᱟᱜᱟᱢ ᱨᱮᱫᱚ ᱟᱜᱚᱥᱴ ᱦᱩᱞᱥᱟᱹᱭ ᱥᱮ 42 ᱨᱮᱱᱟᱜ ᱟᱸᱫᱳᱲ᱾ ᱥᱟᱶᱛᱮ ᱥᱟᱭ ᱠᱚ ᱮᱢ ᱞᱮᱫᱟ ᱫᱤᱥᱚᱢ ᱟᱨ ᱫᱷᱟᱹᱨᱛᱤ ᱨᱮᱱᱟᱜ ᱱᱟᱯᱟᱭ ᱞᱟᱹᱜᱤᱫ ᱱᱟᱥᱤᱵᱟᱫ, ᱯᱷᱟᱥᱤᱵᱟᱫ ᱟᱨ ᱥᱚᱢᱚᱨᱵᱟᱫ ᱥᱟᱦᱟᱭ ᱞᱟᱹᱜᱤᱫ ᱤᱝᱨᱮᱡᱽ ᱥᱚᱨᱠᱟᱨ ᱫᱤᱥᱚᱢ ᱠᱷᱚᱱ ᱥᱟᱦᱟ ᱞᱟᱹᱠᱛᱤ ᱠᱟᱱᱟ᱾ ᱱᱚᱣᱟ ᱫᱩᱯᱲᱩᱵ ᱨᱮ ᱥᱟᱭ ᱧᱟᱢ ᱛᱟᱭᱱᱚᱢ ᱜᱟᱱᱫᱷᱤᱡᱤᱭᱟᱜ ᱟᱹᱭᱩᱨ ᱛᱮ 8 ᱢᱟᱦᱟ ᱠᱷᱚᱱ ᱜᱮ ᱫᱤᱥᱚᱢ ᱦᱚᱲ ᱫᱤᱥᱚᱢ ᱯᱷᱩᱨᱜᱟᱹᱞ ᱞᱟᱹᱜᱤᱫ ᱵᱷᱟᱨᱚᱛ ᱪᱷᱟᱲᱚ ᱟᱸᱫᱳᱲ ᱠᱚ ᱮᱛᱚᱦᱚᱵ ᱞᱮᱫᱟ ᱟᱨ ᱜᱟᱱᱫᱷᱤᱡᱤᱭᱟᱜ ᱠᱟᱛᱷᱟ ᱞᱮᱠᱟᱛᱮ ᱫᱤᱥᱚᱢ ᱦᱚᱲᱟᱜ ᱠᱤᱨᱟᱹ ᱠᱚ ᱦᱟᱛᱟᱣ ᱞᱮᱫᱟ᱾ ᱠᱚᱨᱮᱝᱜᱮ ᱭᱟ ᱢᱚᱨᱮᱝᱜᱮ, ᱦᱚᱭ ᱫᱤᱥᱚᱢ ᱵᱚᱱ ᱯᱷᱩᱨᱜᱟᱹᱞᱟ, ᱵᱟᱝ ᱨᱮᱫᱚ ᱫᱤᱥᱚᱢ ᱞᱟᱹᱜᱤᱫ ᱡᱤᱣᱤ ᱵᱚᱱ ᱮᱢᱟ᱾ ᱜᱟᱱᱫᱷᱤᱡᱤ ᱫᱤᱥᱚᱢ ᱦᱚᱲ ᱴᱷᱮᱱ ᱟᱨᱫᱟᱥ ᱮ ᱫᱚᱦᱚ ᱞᱮᱫᱟ, ᱟᱵᱚ ᱫᱚ ᱯᱷᱩᱨᱜᱟᱹᱞ ᱟᱠᱟᱱᱟ ᱵᱚᱱ, ᱚᱱᱟ ᱩᱭᱦᱟᱹᱨ ᱠᱟᱛᱮᱫ ᱠᱟᱹᱢᱤ ᱛᱟᱵᱚᱱ ᱯᱮ᱾ ᱱᱚᱛᱮ ᱤᱝᱨᱮᱡᱽ ᱥᱚᱨᱠᱟᱨ ᱱᱚᱣᱟ ᱟᱸᱫᱳᱲ ᱮᱠᱟᱞᱛᱮ ᱛᱷᱤᱨ ᱫᱚᱦᱚᱭ ᱞᱟᱹᱜᱤᱫ 9 ᱢᱟᱦᱟ ᱦᱤᱞᱳᱜ ᱵᱮᱲᱟᱭ ᱨᱟᱠᱟᱵ ᱥᱟᱶᱛᱮ ᱥᱚᱨᱠᱟᱨ ᱨᱮᱱ ᱥᱤᱯᱟᱹᱦᱤ, ᱱᱚᱣᱟ ᱟᱸᱫᱳᱲ ᱨᱮᱱ ᱟᱹᱭᱩᱨ ᱛᱮᱱ ᱠᱚ ᱜᱟᱱᱫᱷᱤᱡᱤ, ᱥᱚᱨᱫᱟᱨ ᱵᱚᱞᱞᱚᱵᱷ ᱵᱷᱟᱭ ᱯᱮᱴᱮᱞ, ᱡᱚᱣᱟᱦᱚᱨᱞᱟᱞ ᱱᱮᱦᱨᱩ, ᱢᱚᱣᱞᱟᱱᱟ ᱟᱵᱩᱞ ᱠᱟᱞᱟᱢ ᱟᱡᱟᱫ, ᱟᱪᱟᱨᱡᱚ ᱠᱨᱤᱯᱟᱞᱤᱱᱤ ᱮᱢᱟᱱ ᱠᱚ ᱥᱟᱵ ᱠᱟᱛᱮᱫ ᱡᱮᱞᱠᱷᱟᱱᱟ ᱨᱮᱠᱚ ᱟᱴᱚᱠ ᱫᱚᱦᱚ ᱠᱮᱫ ᱠᱚᱣᱟ᱾ ᱡᱟᱛᱤᱭᱚ ᱠᱚᱝᱜᱨᱮᱥ ᱜᱟᱶᱛᱟ ᱫᱚ ᱵᱟᱹᱲᱤᱡ ᱜᱟᱶᱛᱟ ᱢᱮᱱ ᱠᱟᱛᱮᱫ ᱠᱚ ᱪᱷᱟᱹᱴᱭᱟᱹᱨ ᱠᱮᱫᱟ᱾ ᱥᱟᱶᱛᱮ ᱤᱝᱨᱮᱡᱽ ᱥᱚᱨᱠᱟᱨ ᱮᱞᱟᱦᱟᱵᱟᱫᱽ ᱨᱮ ᱡᱟᱛᱤᱭᱚ ᱠᱚᱝᱜᱨᱮᱥᱟᱜ ᱜᱟᱶᱛᱟ ᱚᱲᱟᱜ ᱟᱨ ᱜᱟᱶᱛᱟ ᱨᱮᱱᱟᱜ ᱥᱟᱱᱟᱢ ᱠᱟᱹᱣᱰᱤ ᱠᱚ ᱦᱟᱢᱮᱴ ᱞᱮᱫᱟ᱾ ᱢᱮᱱᱠᱷᱟᱱ ᱵᱷᱟᱨᱚᱛ ᱪᱷᱟᱲᱚ ᱟᱸᱫᱳᱲ ᱨᱮᱱ ᱟᱹᱭᱩᱨ ᱛᱮᱱ ᱠᱚ ᱟᱴᱚᱠ ᱥᱟᱶᱛᱮ ᱟᱜᱚᱥᱴ ᱨᱮᱱᱟᱜ 9 ᱢᱟᱦᱟ ᱠᱷᱚᱱ ᱫᱤᱥᱚᱢ ᱦᱚᱲ ᱵᱟᱲᱟᱭ ᱠᱟᱛᱮᱫ ᱥᱟᱱᱟᱢ ᱴᱚᱴᱷᱟ ᱨᱮ ᱵᱷᱟᱨᱚᱛ ᱪᱷᱟᱲᱚ ᱟᱸᱫᱳᱲ ᱠᱚ ᱮᱛᱚᱦᱚᱵ ᱞᱮᱫᱟ, ᱤᱝᱨᱮᱡᱽ ᱥᱚᱨᱠᱟᱨ ᱥᱟᱦᱟ ᱠᱟᱛᱮᱫ ᱫᱤᱥᱚᱢ ᱯᱷᱩᱨᱜᱟᱹᱞ ᱞᱟᱹᱜᱤᱫ᱾ ᱟᱭᱢᱟ ᱴᱚᱴᱷᱟ ᱨᱮ ᱦᱩᱞᱥᱟᱹᱭ ᱟᱨ ᱟᱭᱢᱟ ᱴᱚᱴᱷᱟ ᱨᱮ ᱤᱝᱨᱮᱡᱽ ᱥᱤᱯᱟᱹᱦᱤ ᱵᱤᱨᱩᱫᱽ ᱨᱮ ᱞᱟᱹᱲᱦᱟᱹᱭ ᱠᱚ ᱮᱛᱚᱦᱚᱵ ᱞᱮᱫᱟ᱾ ᱱᱚᱣᱟ ᱟᱸᱫᱳᱲ ᱠᱮᱴᱮᱡ ᱫᱚᱦᱚᱭ ᱞᱟᱹᱜᱤᱫ ᱫᱤᱥᱚᱢ ᱨᱮᱱ ᱦᱚᱲ ᱫᱤᱞᱞᱤ, ᱢᱩᱢᱵᱟᱭ, ᱞᱚᱠᱷᱱᱚ, ᱯᱩᱱᱟ, ᱠᱳᱞᱠᱟᱛᱟ ᱮᱢᱟᱱ ᱴᱚᱴᱷᱟ ᱨᱮ ᱫᱩᱯᱲᱩᱵ, ᱜᱟᱞᱢᱟᱨᱟᱣ, ᱫᱷᱚᱨᱢᱚᱜᱷᱚᱴ, ᱦᱚᱨᱚᱛᱟᱞ, ᱢᱤᱪᱷᱤᱞ, ᱦᱮᱞᱢᱮᱞ ᱮᱢᱟᱱ ᱠᱚ ᱞᱟᱹᱜᱩ ᱫᱚᱦᱚ ᱞᱮᱫᱟ᱾ ᱱᱚᱛᱮ ᱤᱝᱨᱮᱡᱽ ᱥᱚᱨᱠᱟᱨ ᱟᱸᱫᱳᱲ ᱨᱮ ᱥᱮᱞᱮᱫ ᱟᱠᱟᱱ ᱦᱚᱲ ᱪᱮᱛᱟᱱ ᱟᱹᱰᱤ ᱵᱟᱹᱲᱛᱤ ᱱᱟᱦᱟᱪᱟᱨ, ᱥᱤᱯᱟᱹᱦᱤ ᱠᱚᱣᱟᱜ ᱥᱮᱸᱜᱮᱞ ᱴᱩᱴᱤᱛᱮ ᱟᱭᱢᱟ ᱦᱚᱲ ᱜᱷᱟᱹᱞ ᱟᱨ ᱜᱩᱨ ᱮᱱᱟ ᱠᱚ ᱟᱨ ᱟᱭᱢᱟ ᱦᱚᱲ ᱡᱮᱞ ᱠᱷᱟᱱᱟ ᱨᱮᱠᱚ ᱟᱴᱚᱠ ᱫᱚᱦᱚ ᱠᱮᱫ ᱠᱚᱣᱟ᱾ ᱟᱹᱰᱤ ᱵᱟᱹᱲᱛᱤ ᱱᱟᱦᱟᱪᱟᱨ ᱠᱷᱟᱹᱛᱤᱨ ᱫᱤᱥᱚᱢ ᱨᱮᱱ ᱦᱚᱲ ᱥᱚᱨᱠᱟᱨ ᱚᱯᱷᱤᱥ, ᱟᱫᱟᱞᱚᱛ, ᱯᱳᱥᱴ ᱚᱯᱷᱤᱥ, ᱛᱷᱟᱱᱟ, ᱨᱮᱞ ᱥᱴᱮᱥᱚᱱ ᱮᱢᱟᱱ ᱠᱚᱨᱮ ᱥᱮᱸᱜᱮᱞ ᱛᱮ ᱟᱛᱟᱨ ᱞᱮᱫᱟ ᱠᱚ ᱟᱨ ᱟᱭᱢᱟ ᱴᱚᱴᱷᱟ ᱨᱮ ᱡᱟᱹᱛᱤᱭᱟᱹᱨᱤ ᱥᱚᱨᱠᱟᱨ ᱠᱚ ᱛᱮᱭᱟᱨ ᱞᱮᱫᱟ᱾ ᱱᱚᱣᱟ ᱠᱚᱫᱚ ᱦᱩᱭᱩᱜ ᱠᱟᱱᱟ ᱢᱚᱦᱟᱨᱟᱥᱴᱨᱚ ᱨᱮᱱᱟᱜ ᱥᱟᱛᱨᱟ, ᱩᱛᱛᱚᱨ ᱯᱨᱚᱫᱮᱥ ᱨᱮᱱᱟᱜ ᱵᱟᱞᱤᱭᱟ, ᱵᱟᱝᱞᱟ ᱨᱮᱱᱟᱜ ᱛᱚᱢᱞᱩᱠ, ᱟᱥᱟᱢ ᱨᱮᱱᱟᱜ ᱱᱚᱣᱜᱟ ᱮᱢᱟᱱ ᱠᱚ᱾ ᱱᱚᱛᱮ ᱤᱝᱨᱮᱡᱽ ᱥᱚᱨᱠᱟᱨ ᱱᱚᱣᱟ ᱵᱟᱹᱲᱤᱡ ᱠᱟᱹᱢᱤ ᱦᱚᱨᱟ ᱧᱮᱞ ᱠᱟᱛᱮ ᱛᱷᱤᱨ ᱵᱟᱭ ᱛᱟᱦᱮᱸ ᱞᱮᱱᱟ᱾ ᱯᱷᱟᱹᱫ ᱟᱨ ᱥᱤᱯᱟᱹᱦᱤ ᱟᱛᱮᱫ ᱟᱹᱰᱤ ᱵᱟᱹᱲᱛᱤ ᱱᱟᱦᱟᱪᱟᱨ ᱠᱚ ᱮᱛᱚᱦᱚᱵ ᱞᱮᱫᱟ᱾ ᱩᱱᱠᱩᱣᱟᱜ ᱥᱮᱸᱜᱮᱞ ᱴᱩᱴᱤ ᱛᱮ ᱜᱮᱞ ᱥᱟᱭ ᱥᱟᱭ ᱫᱤᱥᱚᱢ ᱦᱚᱲ ᱠᱚ ᱜᱷᱟᱹᱞ ᱟᱨ ᱜᱩᱱ ᱮᱱᱟ᱾ ᱢᱮᱱᱠᱷᱟᱱ ᱱᱚᱣᱟ ᱠᱚ ᱱᱟᱦᱟᱪᱟᱨ ᱫᱮᱭᱟ ᱠᱟᱛᱮᱫ ᱫᱤᱥᱚᱢ ᱯᱷᱩᱨᱜᱟᱹᱞ ᱞᱟᱹᱜᱤᱫ ᱫᱤᱥᱚᱢ ᱦᱚᱲ ᱵᱷᱟᱨᱚᱛ ᱪᱷᱟᱲᱚ ᱟᱸᱫᱳᱲ ᱠᱷᱚᱱ ᱵᱟᱠᱚ ᱥᱟᱦᱟ ᱞᱮᱱᱟ᱾ ᱛᱷᱟᱱᱟ ᱦᱟᱹᱛᱭᱟᱹᱣ ᱨᱮᱱᱟᱜ ᱠᱚ ᱠᱩᱨᱩᱢᱩᱴᱩ ᱞᱮᱫᱟ᱾ ᱱᱚᱣᱟ ᱠᱚᱫᱚ ᱦᱩᱭᱩᱜ ᱠᱟᱱᱟ ᱵᱤᱦᱟᱨ ᱨᱮᱱᱟᱜ ᱦᱟᱡᱟᱨᱤᱵᱟᱜᱽ, ᱵᱷᱟᱜᱚᱞᱯᱩᱨ ᱮᱢᱟᱱ, ᱩᱲᱤᱥᱥᱟ ᱨᱮᱱᱟᱜ ᱠᱚᱴᱚᱠ, ᱵᱟᱞᱮᱥᱥᱚᱨ ᱮᱢᱟᱱ ᱠᱚ, ᱵᱟᱝᱞᱟ ᱨᱮᱱᱟᱜ ᱱᱚᱱᱫᱤᱜᱨᱟᱢ, ᱢᱚᱦᱤᱥᱟᱫᱚᱞ ᱮᱢᱟᱱ ᱛᱷᱟᱱᱟ ᱠᱚ ᱦᱟᱹᱛᱭᱟᱹᱣ ᱞᱮᱫᱟ᱾ ᱚᱱᱠᱟᱜᱮ ᱢᱮᱫᱽᱱᱤᱯᱩᱨ ᱡᱮᱞᱟ ᱨᱮᱱᱟᱜ ᱛᱚᱢᱞᱩᱠ ᱛᱷᱟᱱᱟ ᱦᱟᱹᱛᱭᱟᱹᱣ ᱚᱠᱛᱚ ᱥᱤᱯᱟᱹᱦᱤ ᱠᱚᱣᱟᱜ ᱥᱮᱸᱜᱮᱞ ᱴᱩᱴᱤ ᱛᱮ ᱢᱟᱛᱚᱝᱜᱤᱱᱤ ᱦᱟᱡᱽᱨᱟ, ᱟᱥᱟᱢ ᱨᱮᱱᱟᱜ ᱜᱚᱦᱚᱯᱩᱨ ᱛᱷᱟᱱᱟ ᱦᱟᱹᱛᱭᱟᱹᱣ ᱚᱠᱛᱚ ᱠᱚᱱᱚᱠᱞᱚᱛᱟ ᱵᱚᱲᱩᱣᱟ ᱪᱤᱨ ᱥᱟᱵ ᱠᱟᱛᱮ ᱡᱤᱣᱤ ᱠᱤᱱ ᱮᱢ ᱞᱮᱫᱟ ᱟᱨ ᱟᱨᱦᱚᱸ ᱮᱴᱟᱜ ᱠᱚ ᱡᱤᱣᱤ ᱠᱚ ᱟᱞᱟᱭ ᱞᱮᱫᱟ᱾ ᱱᱚᱣᱟ ᱱᱤᱨᱢᱟᱭᱟ ᱱᱟᱦᱟᱪᱟᱨ ᱧᱮᱞ ᱠᱟᱛᱮ ᱛᱟᱭᱱᱚᱢ ᱨᱮᱱ ᱟᱹᱭᱩᱨᱛᱮᱱ ᱠᱚ ᱛᱷᱤᱨ ᱵᱟᱠᱚ ᱛᱟᱦᱮᱸ ᱞᱮᱱᱟ ᱟᱨ ᱱᱚᱣᱟ ᱟᱸᱫᱳᱲ ᱡᱮᱣᱮᱫ ᱫᱚᱦᱚᱭ ᱞᱟᱹᱜᱤᱫ ᱟᱹᱰᱤ ᱠᱮᱴᱮᱡ ᱦᱩᱞᱥᱟᱹᱭ ᱟᱸᱫᱳᱲ ᱠᱚ ᱮᱛᱚᱦᱚᱵ ᱞᱮᱫᱟ᱾ ᱱᱩᱠᱩ ᱫᱚᱠᱚ ᱦᱩᱭᱩᱜ ᱠᱟᱱᱟ ᱡᱚᱭᱯᱨᱚᱠᱟᱥ ᱱᱟᱨᱟᱭᱚᱱ, ᱨᱟᱢ ᱢᱳᱦᱚᱱ ᱞᱳᱦᱤᱭᱟ, ᱚᱨᱩᱱᱟ ᱟᱥᱚᱯ ᱟᱞᱤ, ᱚᱪᱪᱩᱛ ᱯᱚᱴᱚᱵᱚᱨᱫᱷᱚᱱ, ᱡᱚᱜᱚᱞᱟᱞ ᱪᱳᱣᱫᱷᱩᱨᱤ, ᱥᱤᱭᱟᱨᱟᱢ ᱥᱤᱝ, ᱱᱟᱱᱟ ᱯᱟᱛᱤᱞ, ᱚᱡᱚᱭ ᱢᱩᱠᱷᱳᱯᱟᱫᱽᱫᱷᱟᱭ, ᱥᱚᱛᱤᱥ ᱥᱟᱢᱚᱱᱛᱚ ᱮᱢᱟᱱ ᱠᱚ᱾ ᱚᱱᱠᱟᱜᱮ ᱥᱟᱱᱛᱟᱲ ᱦᱚᱯᱚᱱ ᱠᱚ ᱱᱚᱣᱟ ᱵᱷᱟᱨᱚᱛ ᱪᱷᱟᱲᱚ ᱟᱸᱫᱳᱲ ᱠᱚ ᱟᱹᱭᱩᱨ ᱞᱮᱫᱟ ᱚᱫᱽᱫᱷᱟᱯᱚᱠ ᱵᱚᱞᱚᱫᱮᱵ ᱱᱟᱨᱟᱭᱚᱱᱟᱜ ᱚᱞ ᱯᱚᱛᱚᱵ ᱟᱜᱚᱥᱴ ᱠᱨᱟᱱᱛᱤ ᱨᱮ ᱫᱩᱨᱜᱟ ᱴᱩᱰᱩᱣᱟᱜ ᱧᱩᱛᱩᱢ ᱢᱮᱱᱟᱜᱼᱟ᱾ ᱫᱤᱱᱟᱡᱽᱯᱩᱨ ᱨᱮ ᱯᱷᱩᱞᱪᱟᱸᱫᱽ ᱢᱩᱨᱢᱩᱣᱟᱜ ᱟᱹᱭᱩᱨ ᱛᱮ ᱱᱚᱣᱟ ᱟᱸᱫᱳᱲ ᱦᱩᱭ ᱞᱮᱱᱟ᱾ ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ ᱫᱤᱥᱚᱢ ᱨᱮᱱ ᱥᱟᱱᱟᱢ ᱦᱚᱲ ᱵᱷᱟᱨᱚᱛ ᱪᱷᱟᱲᱚ ᱟᱸᱫᱳᱲ ᱟᱹᱰᱤ ᱠᱮᱴᱮᱡ ᱡᱤᱭᱟᱹᱣ ᱠᱚ ᱫᱚᱦᱚ ᱞᱮᱫᱟ᱾ ᱢᱮᱱᱠᱷᱟᱱ ᱩᱱ ᱚᱠᱛᱚ ᱤᱝᱨᱮᱡᱽ ᱥᱚᱨᱠᱟᱨ ᱨᱮᱱ ᱵᱚᱲᱚᱨᱟᱴ ᱮ ᱛᱟᱦᱮᱸ ᱠᱟᱱᱟ ᱞᱚᱨᱰ ᱞᱤᱱᱞᱤᱛᱷᱜᱳ᱾ ᱵᱚᱲᱚᱨᱟᱴ ᱱᱚᱣᱟ ᱟᱸᱫᱳᱲ ᱮᱠᱟᱞ ᱛᱮ ᱛᱷᱤᱨ ᱠᱟᱜ ᱞᱟᱹᱜᱤᱫ ᱯᱷᱟᱹᱫ ᱟᱨ ᱥᱤᱯᱟᱹᱦᱤ ᱠᱚᱛᱮ ᱟᱹᱰᱤ ᱵᱟᱹᱲᱛᱤ ᱱᱤᱨᱢᱟᱭᱟ ᱱᱟᱦᱟᱪᱟᱨ, ᱨᱚᱰᱚᱡ ᱠᱚᱪᱞᱚᱱ, ᱠᱩᱲᱤ ᱦᱚᱯᱚᱱ ᱡᱚᱨᱢᱟ, ᱚᱲᱟᱜ ᱟᱛᱟᱨ, ᱫᱟᱞ ᱛᱚᱞ, ᱡᱮᱞ ᱠᱷᱟᱱᱟ ᱨᱮ ᱟᱴᱚᱠ ᱫᱚᱦᱚ, ᱥᱮᱸᱜᱮᱞ ᱴᱩᱴᱤ ᱛᱮ ᱥᱚᱢᱯᱚᱛᱛᱤ ᱱᱤᱞᱟᱢ ᱮᱢᱟᱱ ᱠᱚ ᱮᱛᱚᱦᱚᱵ ᱞᱮᱫᱟ, ᱡᱟᱦᱟᱸ ᱠᱷᱟᱹᱛᱤᱨ ᱜᱮᱞ ᱥᱟᱭ ᱥᱟᱭ ᱫᱤᱥᱚᱢ ᱦᱚᱲ ᱠᱚ ᱜᱷᱟᱹᱞ ᱟᱨ ᱜᱩᱞ ᱞᱮᱱᱟ᱾ ᱱᱚᱣᱟ ᱠᱚ ᱵᱟᱲᱟᱭ ᱠᱟᱛᱮ ᱜᱟᱱᱫᱷᱤᱡᱤ ᱤᱝᱨᱮᱡᱽ ᱥᱚᱨᱠᱟᱨ ᱴᱷᱮᱱ 1944 ᱥᱟᱹᱦᱤᱛ ᱨᱮᱭ ᱱᱮᱦᱚᱨ ᱮᱱᱟ ᱟᱨ ᱵᱷᱟᱨᱚᱛ ᱪᱷᱟᱲᱚ ᱟᱸᱫᱳᱲ ᱦᱟᱹᱯᱤᱫ ᱨᱮᱱᱟᱜ ᱮ ᱠᱩᱨᱩᱢᱩᱴᱩ ᱞᱮᱫᱟ᱾ ᱪᱮᱫᱟᱜ ᱥᱮ ᱜᱟᱱᱫᱷᱤᱡᱤ ᱵᱟᱲᱟᱭ ᱧᱟᱢ ᱠᱮᱫᱟ, ᱤᱝᱨᱮᱡᱽ ᱥᱚᱨᱠᱟᱨ ᱫᱤᱥᱚᱢ ᱠᱷᱚᱱ ᱵᱟᱭ ᱥᱟᱦᱟᱜᱼᱟ ᱟᱨ ᱥᱚᱨᱠᱟᱨᱟᱜ ᱟᱹᱰᱤ ᱵᱟᱹᱲᱛᱤ ᱱᱤᱨᱢᱟᱭᱟ ᱱᱟᱦᱟᱪᱟᱨ ᱛᱮ ᱫᱤᱥᱚᱢ ᱦᱚᱲᱟᱜ ᱟᱹᱰᱤ ᱵᱟᱹᱲᱛᱤ ᱠᱷᱚᱛᱤ ᱦᱩᱭᱩᱜᱼᱟ᱾ ᱟᱫᱚ ᱡᱟᱦᱟᱸ ᱫᱚ ᱟᱹᱠᱷᱤᱨ ᱨᱮ ᱡᱤᱭᱚᱱ ᱵᱟᱠᱚ ᱠᱷᱟᱸᱰᱟᱣ ᱫᱟᱲᱮᱭᱟᱜᱼᱟ᱾ ᱢᱩᱪᱟᱹᱫ ᱨᱮᱫᱚ ᱢᱮᱱ ᱜᱟᱱᱚᱜᱼᱟ, ᱫᱤᱥᱚᱢ ᱦᱚᱲ ᱱᱚᱣᱟ ᱵᱷᱟᱨᱚᱛ ᱪᱷᱟᱲᱚ ᱟᱸᱫᱳᱲ ᱨᱮ ᱵᱟᱠᱚ ᱡᱤᱛᱠᱟᱹᱨ ᱮᱱ ᱨᱮᱦᱚᱸ, ᱤᱝᱨᱮᱡᱽ ᱥᱚᱨᱠᱟᱨ ᱫᱚ ᱵᱟᱲᱟᱭ ᱧᱟᱢ ᱞᱮᱫᱟ, ᱱᱚᱣᱟ ᱫᱤᱥᱚᱢ ᱠᱷᱚᱱ ᱥᱟᱦᱟ ᱦᱩᱭᱩᱜᱼᱟ, ᱡᱟᱦᱟᱸ ᱫᱚ ᱱᱚᱣᱟ ᱟᱸᱫᱳᱲ ᱠᱷᱚᱱ ᱜᱮ ᱫᱤᱥᱚᱢ ᱯᱷᱩᱨᱜᱟᱹᱞ ᱨᱮᱱᱟᱜ ᱰᱟᱦᱟᱨ ᱛᱮᱭᱟᱨ ᱞᱮᱱᱟ᱾ ᱟᱸᱡᱚᱢ ᱠᱮᱫ ᱛᱟᱵᱚᱱᱟᱯᱮ ᱵᱷᱟᱨᱚᱛ ᱪᱷᱟᱲᱚ ᱟᱱᱫᱳᱞᱚᱱ ᱵᱟᱵᱚᱫ ᱛᱮ ᱛᱷᱩᱛᱤ, ᱛᱷᱩᱛᱤ ᱠᱮᱫᱟᱭ ᱨᱚᱜᱷᱩᱱᱟᱛᱷ ᱥᱚᱨᱮᱱ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱜᱳᱣᱨᱤ ᱢᱟᱹᱡᱷᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ᱾ ᱥᱮᱨᱮᱧ ᱨᱮᱫᱚ ᱜᱳᱣᱨᱤ ᱢᱟᱹᱡᱷᱤ ᱟᱨ ᱯᱷᱩᱞᱢᱩᱱᱤ ᱴᱩᱰᱩ᱾ ᱟᱛᱳ ᱟᱛᱳ ᱤᱥᱠᱩᱞ, ᱫᱤᱥᱚᱢ ᱫᱤᱥᱚᱢ ᱢᱟᱥᱴᱟᱨ, ᱱᱚᱞᱚ ᱯᱟᱲᱟ ᱨᱮᱫᱚ ᱵᱚᱭᱦᱟ ᱵᱟᱵᱚᱱ ᱛᱟᱭᱚᱢᱚᱜ, ᱵᱟᱵᱚᱱ ᱛᱟᱭᱚᱢᱚᱜ᱾ ᱱᱚᱞᱚ ᱯᱟᱲᱟ ᱨᱮᱫᱚ ᱵᱚᱭᱦᱟ ᱵᱟᱵᱚᱱ ᱛᱟᱭᱚᱢᱚᱜ᱾ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱜᱳᱨᱤ ᱢᱟᱹᱡᱷᱤ ᱟᱨ ᱯᱷᱩᱞᱢᱩᱱᱤ ᱴᱩᱰᱩ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱵᱤᱡᱚᱭ ᱦᱮᱢᱵᱨᱚᱢ ᱟᱨ ᱥᱟᱶᱛᱮᱱ ᱠᱚᱣᱟᱜ ᱥᱮᱨᱮᱧ, ᱟᱨ ᱟᱸᱡᱚᱢᱚᱜᱼᱟ ᱵᱤᱥᱥᱚ ᱟᱹᱫᱤᱵᱟᱹᱥᱤ ᱫᱤᱵᱚᱥ ᱵᱟᱵᱚᱫ ᱛᱮ ᱢᱚᱞᱤᱱᱫᱚ ᱦᱟᱸᱥᱫᱟ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱥᱤᱛᱟᱹᱨᱟᱢ ᱵᱟᱥᱠᱮ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ᱾ ᱥᱮᱨᱮᱧ ᱨᱮᱫᱚ ᱞᱚᱠᱠᱷᱤᱢᱚᱱᱤ ᱦᱟᱸᱥᱫᱟ, ᱥᱩᱢᱤᱛᱨᱟ ᱴᱩᱰᱩ ᱟᱨ ᱥᱚᱱᱢᱚᱱᱤ ᱥᱚᱨᱮᱱ᱾ ᱯᱩᱨᱱᱚ ᱪᱚᱱᱫᱨᱚ ᱥᱚᱨᱮᱱ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱚ ᱛᱟᱦᱮᱸ ᱠᱟᱱᱟ ᱞᱚᱠᱠᱷᱤᱢᱚᱱᱤ ᱦᱟᱸᱥᱫᱟ, ᱥᱩᱢᱤᱛᱨᱟ ᱴᱩᱰᱩ ᱟᱨ ᱥᱚᱱᱢᱚᱱᱤ ᱥᱚᱨᱮᱱ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾